ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ᱾ Oh no! Oh no! ᱥᱟᱞᱟ, ᱵᱟᱭ ᱫᱟᱜᱮᱫ ᱛᱟᱦᱮᱸᱜ ᱟᱭ, ᱟᱹᱰᱤ ᱱᱟᱯᱟᱭ ᱛᱟᱦᱮᱸ ᱞᱮᱱᱟ ᱢᱤᱫ ᱥᱮᱱᱛᱮ᱾ ᱵᱟᱹᱫᱽ ᱠᱚᱨᱮ ᱫᱟᱜ ᱦᱚᱸ ᱵᱟᱝ ᱛᱟᱦᱮᱸ ᱠᱟᱱᱟ᱾ ᱫᱟᱜ ᱠᱮᱜᱼᱟᱭ ᱡᱮ ᱫᱟᱜ ᱠᱮᱜᱼᱟᱭ, ᱪᱚᱴ ᱪᱟᱸᱫᱚ ᱱᱚᱝᱠᱟᱭ ᱫᱟᱜ ᱠᱮᱜᱼᱟᱭ, ᱭᱟ, ᱟᱲᱮ ᱠᱚ ᱵᱷᱩᱸᱜᱩᱠ ᱪᱟᱞᱟᱣᱮᱱ ᱛᱤᱧ ᱫᱚ, ᱢᱩᱪᱟᱹᱫ ᱨᱮ ᱦᱟᱱᱮ ᱡᱷᱚᱛᱚ ᱫᱟᱜ ᱱᱟᱣᱟ ᱯᱟᱥᱴᱟ ᱯᱟᱨᱚᱢ ᱪᱟᱞᱟᱣᱮᱱᱟ᱾ ᱪᱮᱫ ᱤᱧ ᱪᱤᱠᱟᱹᱭᱟ ᱢᱟᱥᱮ? ᱟᱞᱮᱭᱟᱜ ᱵᱟᱹᱫᱽ ᱨᱮᱢᱟ ᱫᱟᱜ ᱜᱮ ᱵᱟᱝ ᱛᱟᱦᱮᱱ ᱠᱟᱱ᱾ ᱭᱟ, ᱫᱟᱜ ᱫᱚ ᱚᱠᱟᱨᱮ ᱛᱟᱦᱮᱱᱟ? ᱱᱟᱛᱮ ᱡᱷᱚᱛᱚ ᱯᱚᱞᱚᱢ ᱪᱟᱵᱟᱜ ᱠᱷᱟᱱ ᱫᱚ ᱪᱤᱠᱟᱹᱛᱮ ᱛᱟᱦᱮᱱᱟ? ᱡᱟᱦᱟᱱᱟᱜ ᱢᱤᱫᱴᱟᱝ ᱪᱤᱠᱟᱹ ᱦᱩᱭᱟᱹᱧᱟ᱾ ᱱᱚᱣᱟ ᱵᱷᱩᱸᱜᱩᱠ ᱡᱟᱦᱟᱸ ᱞᱮᱠᱟ ᱛᱮᱜᱮ ᱮᱥᱮᱫ ᱦᱩᱭᱟᱹᱧᱟ᱾ ᱦᱟᱯᱮ, ᱚᱠᱛᱚ ᱵᱟᱝ ᱵᱤᱞᱚᱢ ᱠᱟᱛᱮ ᱮᱥᱮᱫ ᱤᱧ ᱪᱷᱩᱴᱟᱹᱣ ᱞᱮᱱ ᱜᱮ᱾ Oh no! ᱮ ᱨᱮᱴᱮ, ᱨᱮᱴᱮ᱾ ᱦᱮᱸ? ᱚᱸᱰᱮ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ? ᱦᱮᱸ? ᱮ ᱥᱚᱞᱢᱟ, ᱟᱢ ᱫᱚ ᱱᱤᱛ ᱮᱱᱟᱢ ᱦᱤᱡᱩᱜ ᱠᱟᱱᱟ ᱵᱟ? ᱦᱳᱭ᱾ ᱟᱫᱚ ᱛᱚᱵᱮ ᱵᱟᱹᱧ ᱠᱟᱹᱢᱤᱭᱟ, ᱦᱟᱯᱮ ᱨᱚᱯᱚᱲ ᱞᱮᱱ ᱜᱮᱞᱟᱝ᱾ ᱨᱚᱯᱚᱲᱟᱞᱟᱝ? ᱦᱳᱭ᱾ ᱟᱢ ᱱᱚᱰᱮ ᱪᱮᱫ ᱮᱢ ᱪᱤᱠᱟᱹᱭᱟ, ᱢᱟᱲᱟᱝ ᱞᱟᱹᱭ ᱢᱮ ᱛᱚ? ᱪᱮᱫ ᱟᱫᱚᱧ ᱪᱤᱠᱟᱹᱭᱟ? ᱟᱢ ᱛᱟᱺᱜᱤ ᱛᱟᱺᱜᱤ ᱛᱮ ᱡᱚᱠᱷᱚᱱᱤᱧ ᱧᱮᱞ ᱠᱮᱜᱼᱟ ᱵᱟᱢ ᱦᱤᱡᱩᱜ ᱠᱟᱱᱟ, ᱟᱫᱚ ᱚᱱᱟ ᱠᱩᱰᱤᱧ ᱟᱹᱜᱩ ᱛᱟᱨᱟ ᱞᱮᱫᱼᱟ, ᱚᱱᱟ ᱵᱷᱟᱸᱜᱟᱴ ᱠᱟᱹᱴᱤᱡ ᱤᱧ ᱮᱥᱮᱫᱮᱫ ᱛᱟᱦᱮᱸᱜᱼᱟ, ᱵᱷᱩᱸᱵᱩᱠ ᱞᱮᱱᱟ᱾ ᱟᱪᱪᱷᱟ, ᱱᱚᱣᱟ ᱫᱚ ᱟᱯᱮᱭᱟᱜ ᱵᱟᱹᱫᱽ? ᱦᱳᱭ, ᱱᱚᱣᱟ ᱟᱞᱮᱭᱟᱜ ᱵᱟᱹᱫᱽ᱾ ᱟᱨ ᱦᱟᱱᱟ ᱫᱚ ᱚᱠᱚᱭᱟᱜ? ᱦᱟᱱᱟ ᱫᱚ ᱟᱢ ᱵᱟᱵᱟ᱾ ᱤᱧ ᱵᱟᱵᱟ? ᱦᱳᱭ, ᱢᱮᱱᱫᱚ ᱟᱯᱮᱭᱟᱜ᱾ ᱟᱞᱮᱭᱟᱜ? ᱦᱳᱭ᱾ ᱟᱪᱪᱷᱟ, ᱫᱟᱜ ᱢᱟ ᱚᱸᱰᱮ ᱯᱟᱨᱚᱢᱚᱜ ᱠᱟᱱᱟ, ᱟᱢ ᱫᱚ ᱱᱚᱰᱮ ᱫᱚ ᱪᱮᱫᱟᱜ ᱮᱢ ᱮᱥᱮᱫᱮᱜᱼᱟ? ᱪᱮᱫ ᱠᱷᱟᱹᱛᱤᱨᱮᱢ ᱮᱥᱮᱫᱮᱜᱼᱟ? ᱪᱮᱫᱟᱜ ᱤᱧ ᱮᱥᱮᱫᱮᱜᱼᱟ? ᱟᱫᱚ ᱵᱟᱹᱧ ᱮᱥᱮᱫᱟ, ᱵᱟᱹᱧ ᱮᱥᱮᱫ ᱛᱮᱠᱷᱟᱱ ᱯᱩᱨᱟᱹ ᱨᱚᱦᱚᱲ ᱪᱟᱵᱟᱜ ᱫᱚ ᱟᱞᱮᱭᱟᱜ ᱵᱟᱹᱫᱽ ᱢᱟ᱾ ᱟᱢ ᱫᱚ ᱫᱚᱢᱮᱢ ᱦᱤᱝᱥᱟᱹ ᱜᱮᱭᱟ ᱵᱟᱥᱮ? ᱦᱤᱝᱥᱟᱹ ᱫᱚ ᱵᱟᱝᱟ᱾ ᱟᱫᱚ? ᱦᱤᱝᱥᱟᱹ ᱫᱚ ᱵᱟᱝᱟ, ᱟᱫᱚ ᱯᱟᱨᱚᱢᱚᱜ ᱠᱟᱱ ᱠᱷᱟᱹᱛᱤᱨ ᱤᱧ ᱮᱥᱮᱫ᱾ ᱚᱱᱟ ᱠᱚᱫᱚ ᱵᱟᱫ ᱠᱟᱜ ᱢᱮᱥᱮ, ᱫᱮᱞᱟᱝ ᱨᱚᱯᱚᱲ ᱞᱮᱱ ᱜᱮ᱾ ᱤᱧ ᱫᱚ ᱚᱱᱟ ᱠᱚ ᱵᱟᱹᱧ ᱨᱚᱲᱟ᱾ ᱵᱟᱢ ᱨᱚᱲᱟ? ᱵᱟᱝ᱾ ᱵᱟᱢ ᱨᱚᱲᱟ? ᱟᱢ ᱢᱟᱲᱟᱝ ᱫᱟᱜ ᱪᱮᱫᱟᱜ ᱮᱢ ᱮᱥᱮᱫ ᱠᱮᱫᱟ ᱚᱱᱟ ᱞᱟᱹᱭ ᱢᱮ᱾ ᱪᱮᱫ ᱠᱷᱟᱹᱛᱤᱨ ᱮᱢ ᱦᱮᱡ ᱮᱱᱟ? ᱟᱹᱰᱤ, ᱟᱹᱰᱤ, ᱚᱱᱟ ᱫᱟᱜ ᱤᱫᱤ ᱠᱟᱛᱮ, ᱵᱟᱹᱫᱽ ᱵᱟᱹᱭᱦᱟᱹᱲ ᱤᱫᱤ ᱠᱟᱛᱮ ᱮᱢ ᱨᱟᱹᱜᱤᱜ ᱠᱟᱱᱟ᱾ ᱟᱞᱟᱝ ᱱᱚᱰᱮ ᱫᱩᱞᱟᱹᱲᱤᱭᱟᱹ ᱠᱟᱱᱟ ᱞᱟᱝ, ᱠᱟᱛᱷᱟ ᱪᱮᱫᱟᱜ ᱵᱟᱢ ᱵᱩᱡᱮᱫ? ᱚᱱᱟ ᱫᱩᱞᱟᱹᱲ ᱠᱟᱛᱷᱟ ᱠᱚ ᱟᱞᱚᱢ ᱞᱟᱹᱭ ᱵᱟᱲᱟᱭᱟ᱾ ᱱᱚᱰᱮ ᱫᱟᱜ ᱨᱮᱱᱟᱜ ᱪᱟᱹᱞᱩ ᱟᱠᱟᱱᱟ᱾ ᱫᱟᱜ ᱢᱟ ᱚᱸᱰᱮ ᱯᱟᱨᱚᱢᱚᱜ ᱠᱟᱱᱟ, ᱟᱢ ᱪᱮᱫ ᱠᱷᱟᱹᱛᱤᱨᱮᱢ ᱵᱚᱱᱫᱚᱭᱟ? ᱵᱟᱵᱟ, ᱪᱮᱫ ᱠᱷᱟᱹᱛᱤᱨᱮᱢ ᱵᱚᱱᱫᱚᱭᱟ? ᱢᱟᱱᱮ ᱞᱟᱹᱭ ᱢᱮ ᱛᱚ᱾ ᱵᱚᱱᱫᱚ ᱠᱮᱫ ᱛᱤᱧ, ᱠᱷᱩᱵ ᱠᱷᱟᱨᱟᱯ ᱮᱱᱟ ᱥᱮ? ᱟᱞᱟᱝᱟᱜ ᱫᱩᱞᱟᱹᱲ ᱚᱸᱰᱮ ᱜᱮ ᱵᱚᱱᱫᱚ᱾ ᱢᱟᱱᱮ ᱵᱚᱱᱫᱚ ᱩᱛᱟᱹᱨ ᱮᱱᱟ᱾ ᱤᱥ, ᱪᱮᱫ ᱤᱧ ᱪᱤᱠᱟᱹᱭᱟ? ᱚᱱᱟ ᱨᱟᱲᱟ ᱦᱚᱸ ᱵᱟᱝ ᱜᱟᱱᱚᱜᱼᱟ, ᱫᱟᱜ ᱯᱚᱞᱚᱢ ᱪᱟᱵᱟᱜ ᱠᱟᱱᱟ᱾ ᱤᱧᱤᱧ ᱮᱥᱮᱫᱟᱢ ᱪᱤᱠᱟᱹᱭᱤᱧᱟ? ᱤᱧᱤᱧ ᱮᱥᱮᱫ ᱜᱮ᱾ ᱮᱥᱮᱫ ᱜᱮᱭᱟ? ᱢᱟᱥᱮ ᱮᱥᱮᱫ ᱢᱮ᱾ ᱮᱥᱮᱫᱟᱹᱧ᱾ ᱮᱥᱮᱫ ᱢᱮ᱾ ᱪᱮᱫ ᱮᱢ ᱪᱤᱠᱟᱹᱭᱟ? ᱧᱮᱞ ᱢᱮ, ᱵᱷᱟᱹᱜᱤᱭᱟᱜ ᱵᱟᱝ ᱦᱩᱭᱩᱜᱼᱟ᱾ ᱞᱟᱹᱭᱟᱢ ᱠᱟᱹᱱᱟᱹᱧ, ᱵᱷᱟᱹᱜᱤᱭᱟᱜ ᱵᱟᱝ ᱦᱩᱭᱩᱜᱼᱟ᱾ ᱮᱥᱮᱫᱟᱢ᱾ ᱢᱟ ᱮᱥᱮᱫ ᱢᱮ᱾ ᱤᱧ ᱱᱤᱛ ᱜᱤᱧ ᱪᱟᱞᱟᱜ ᱠᱟᱱᱟ, ᱤᱧ ᱫᱟᱫᱟᱧ ᱵᱷᱮᱡᱟᱭ ᱠᱟᱱᱟ᱾ ᱤᱧ ᱫᱟᱫᱟᱧ ᱵᱷᱮᱡᱟᱭ ᱠᱟᱱᱟ ᱱᱤᱛ ᱜᱮ᱾ ᱵᱷᱮᱡᱟᱭᱟ? ᱦᱚᱸ᱾ ᱢᱟ ᱵᱷᱮᱡᱟᱭ ᱢᱮ᱾ ᱴᱷᱤᱠ ᱜᱮᱭᱟ ᱛᱚᱵᱮ, ᱢᱟ ᱛᱚᱵᱮ᱾ Oh no! ᱧᱮᱞ ᱢᱮ, ᱱᱩᱭ ᱪᱮᱫ ᱞᱮᱠᱟ ᱢᱟᱜᱮ, ᱧᱮᱞ ᱢᱮ, ᱧᱮᱞ ᱢᱮ ᱛᱚ᱾ ᱱᱚᱰᱮ ᱫᱚ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ? ᱦᱳᱭ᱾ ᱤᱭᱟᱹ, ᱪᱮᱫ ᱤᱧ ᱪᱤᱠᱟᱹᱭᱟ ᱢᱮᱱ ᱫᱚ ᱴᱷᱩ ᱟᱠᱟᱱ ᱛᱟᱢ᱾ ᱫᱟᱜ ᱱᱚᱰᱮ ᱪᱤᱠᱟᱹᱛᱮᱢ, ᱪᱮᱫᱟᱜ ᱮᱢ ᱮᱥᱮᱫᱮᱜᱼᱟ? ᱪᱮᱫᱟᱜ ᱤᱧ ᱮᱥᱮᱫᱮᱜᱼᱟ? ᱦᱳᱭ᱾ ᱤᱭᱟᱹ, ᱟᱞᱮᱭᱟᱜ ᱟᱲᱮᱧ ᱮᱥᱮᱫ ᱠᱮᱜᱼᱟ, ᱟᱞᱮᱭᱟᱜ ᱟᱲᱮ ᱵᱷᱩᱸᱜᱩᱠ ᱞᱮᱱᱟ, ᱯᱟᱨᱚᱢᱚᱜ ᱠᱟᱱ ᱛᱟᱦᱮᱸᱫ ᱫᱟᱜ, ᱤᱧ ᱮᱥᱮᱫ ᱠᱮᱜᱼᱟ, ᱪᱤᱠᱟᱹᱭᱮᱱᱟ? ᱟᱯᱮᱭᱟᱜ ᱟᱲᱮ ᱫᱚ ᱪᱮᱫᱟᱜ? ᱪᱮᱛᱟᱱ ᱛᱟᱢᱟᱜ ᱵᱟᱹᱫᱽ, ᱞᱟᱛᱟᱨ ᱟᱞᱮᱭᱟᱜ ᱵᱟᱹᱫᱽ ᱠᱟᱱᱟ᱾ ᱱᱚᱣᱟ ᱫᱚ ᱟᱞᱮᱭᱟᱜ ᱟᱲᱮ ᱦᱚᱸ᱾ ᱢᱮᱱᱫᱚ ᱱᱚᱣᱟ ᱟᱲᱮ ᱟᱢᱮᱢ ᱞᱟᱹᱭᱮᱜᱼᱟ ᱡᱮ ᱟᱯᱮᱭᱟᱜ? ᱦᱳᱭ, ᱟᱞᱮᱭᱟᱜ ᱦᱚᱸ᱾ ᱪᱤᱠᱟᱹᱛᱮ ᱦᱩᱭᱱᱟ? ᱪᱤᱠᱟᱹᱛᱮ? ᱞᱟᱛᱟᱨ ᱟᱞᱮᱭᱟᱜ ᱵᱟᱹᱫᱽ ᱢᱮᱱᱟᱜ ᱫᱚ᱾ ᱚᱱᱟ ᱟᱞᱮᱭᱟᱜ ᱵᱟᱹᱫᱽ ᱠᱟᱱ ᱫᱚ᱾ ᱚᱱᱟ ᱠᱷᱟᱹᱛᱤᱨ ᱟᱯᱮᱭᱟᱜ᱾ ᱦᱳᱭ᱾ ᱵᱟᱝᱟ, ᱟᱢ ᱪᱮᱫᱟᱜ ᱫᱟᱜ ᱮᱢ ᱮᱥᱮᱫᱮᱜᱼᱟ, ᱪᱮᱫᱟᱜ? ᱤᱭᱟᱹ, ᱯᱟᱨᱚᱢ ᱪᱟᱵᱟᱜ ᱠᱟᱱᱟ, ᱟᱫᱚ ᱤᱧᱟᱹᱜ ᱵᱟᱹᱫᱽ ᱨᱚᱦᱚᱲᱚᱜ ᱫᱚ᱾ ᱪᱤᱠᱟᱹᱛᱮ? ᱱᱚᱣᱟ ᱫᱟᱜ ᱫᱚ ᱪᱮᱫ ᱟᱢᱟᱜ ᱠᱟᱱᱟ? ᱟᱢᱟᱜ ᱵᱟᱹᱫᱽ ᱢᱟ ᱪᱮᱛᱟᱱ ᱨᱮ ᱛᱟᱦᱮᱱᱟ, ᱟᱞᱮᱭᱟᱜ ᱢᱟ ᱞᱟᱛᱟᱨ᱾ ᱟᱢᱟᱜ ᱪᱤᱠᱟᱹᱛᱮ ᱨᱚᱦᱚᱲᱚᱜᱼᱟ? ᱤᱧᱟᱹᱜ ᱵᱟᱝ ᱠᱟᱱᱟ ᱢᱮᱱᱫᱚ? ᱭᱟ, ᱫᱟᱜ ᱤᱧᱟᱹᱜ ᱵᱟᱝ ᱠᱟᱱᱟ, ᱤᱧᱟᱹᱜ ᱵᱟᱹᱫᱽ ᱨᱮ ᱦᱮᱱᱟᱜᱼᱟ᱾ ᱱᱚᱣᱟ ᱫᱚ ᱚᱠᱚᱭᱟᱜ ᱫᱟᱜ ᱠᱟᱱᱟ? ᱱᱚᱣᱟ ᱡᱷᱚᱛᱚ ᱫᱟᱜ ᱨᱮ ᱧᱩᱛᱩᱢ ᱚᱞ ᱟᱠᱟᱱ ᱛᱤᱧᱟ᱾ ᱟᱢᱟᱜ ᱫᱟᱜ ᱡᱮᱢ ᱞᱟᱹᱭᱟ, ᱱᱚᱣᱟ ᱵᱟᱹᱫᱽ ᱨᱮ ᱪᱮᱫ ᱵᱳᱨᱤᱝ ᱠᱟᱜ ᱟᱢ? ᱟᱢᱟᱜ ᱫᱟᱜ ᱡᱮᱢ ᱞᱟᱹᱭᱟ? ᱵᱳᱨᱤᱝ ᱠᱟᱜ ᱟᱢ ᱥᱮ? ᱭᱟ, ᱵᱳᱨᱤᱝ ᱫᱚ ᱵᱟᱹᱧ ᱵᱳᱨᱤᱝ ᱠᱟᱜᱼᱟ᱾ ᱟᱨ ᱪᱮᱫ ᱵᱟᱠᱷᱟᱱ? ᱪᱚᱴ ᱪᱟᱸᱫᱚᱭ ᱫᱟᱜ ᱠᱟᱜ᱾ ᱦᱳᱭ, ᱪᱚᱴ ᱪᱟᱸᱫᱚ ᱫᱟᱜᱮᱜᱼᱟᱭ, ᱪᱮᱛᱟᱱ ᱠᱷᱚᱱ ᱫᱟᱜ ᱦᱤᱡᱩᱜ ᱠᱟᱱᱟ, ᱥᱚᱨᱚᱲᱟ ᱫᱟᱜ᱾ ᱱᱚᱣᱟ ᱫᱚ ᱪᱮᱛᱟᱱ ᱫᱟᱜ ᱢᱟ ᱵᱟᱹᱫᱽ ᱢᱮᱱᱟᱜ, ᱢᱟᱱᱮ ᱞᱟᱛᱟᱨ ᱵᱟᱹᱫᱽ ᱫᱚ ᱟᱵᱟᱨ ᱪᱮᱛᱟᱱ ᱠᱷᱚᱱ ᱫᱟᱜ ᱫᱚ ᱞᱟᱛᱟᱨ ᱪᱟᱞᱟᱜᱼᱟ ᱥᱮ ᱞᱟᱛᱟᱨ ᱠᱷᱚᱱ ᱪᱮᱛᱟᱱ ᱪᱟᱞᱟᱜᱼᱟ? ᱦᱳᱭ, ᱪᱮᱛᱟᱱ ᱠᱷᱚᱱ ᱞᱟᱛᱟᱨ ᱦᱤᱡᱩᱜᱼᱟ᱾ ᱦᱳᱭ, ᱟᱫᱚ ᱟᱢ ᱫᱚ ᱮᱥᱮᱫ ᱠᱷᱟᱱ ᱟᱢ ᱮᱠᱞᱟ ᱜᱮᱢ ᱪᱟᱥᱟ, ᱟᱢ ᱫᱚ ᱵᱟᱞᱮ ᱪᱟᱥᱟ ᱥᱮ ᱪᱮᱫ? ᱢᱮᱱᱫᱚ ᱟᱢ ᱫᱚ ᱛᱟᱨ ᱢᱟᱱᱮ ᱟᱢᱮᱢ ᱞᱟᱹᱭᱮᱜᱼᱟ ᱡᱮ ᱫᱟᱜ ᱠᱚ ᱯᱟᱨᱚᱢ ᱦᱚᱪᱚ᱾ ᱟᱫᱚ ᱫᱟᱜ ᱫᱚ ᱵᱟᱭ ᱯᱟᱨᱚᱢᱚᱜᱼᱟ᱾ ᱵᱟᱝ ᱯᱟᱨᱚᱢᱚᱜᱼᱟ᱾ ᱭᱟ, ᱛᱤᱱ ᱡᱚᱠᱷᱟᱱ ᱨᱚᱦᱚᱲᱚᱜᱼᱟ, ᱩᱱ ᱡᱚᱠᱷᱟᱱ ᱤᱧ ᱚᱠᱟ ᱞᱮᱠᱟᱧ ᱪᱟᱥᱟ ᱢᱟᱥᱮ? ᱪᱮᱛᱟᱱ ᱠᱷᱚᱱ ᱫᱟᱜ ᱦᱤᱡᱩᱜᱼᱟ, ᱚᱠᱟ ᱞᱮᱠᱟᱢ ᱪᱟᱥᱟ? ᱦᱟᱱᱛᱮ ᱠᱷᱚᱱᱟᱜ ᱭᱟ, ᱫᱟᱜ ᱟᱢ ᱦᱤᱡᱩᱜᱼᱟ᱾ ᱡᱩᱫᱤ ᱨᱚᱦᱚᱲᱚᱜᱼᱟ᱾ ᱠᱟᱛᱷᱟ ᱭᱟ ᱵᱟᱭ ᱵᱩᱡᱷᱟᱹᱣᱮᱫᱼᱟ᱾ ᱢᱚᱱᱮ ᱢᱚᱱᱮ ᱛᱮ ᱟᱹᱰᱤ ᱪᱟᱞᱟᱠ ᱮ ᱵᱷᱟᱹᱵᱤᱜ ᱠᱟᱱᱟ ᱢᱟᱥᱮ᱾ ᱮᱠᱫᱚᱢ ᱵᱟᱝ, ᱟᱢ ᱥᱟᱞᱟ ᱢᱤᱫᱴᱮᱱ ᱛᱮᱦᱮᱧᱤᱧ ᱞᱟᱹᱭ ᱥᱚᱫᱚᱨ ᱨᱮ, ᱟᱢ ᱫᱟᱫᱟ ᱦᱚᱸ ᱵᱟᱹᱧ ᱵᱚᱛᱚᱨᱟᱭ ᱠᱟᱱᱟ᱾ ᱟᱞᱟᱝᱟᱜ ᱢᱤᱫᱴᱮᱱ ᱥᱟᱹᱜᱟᱹᱭ ᱛᱟᱦᱮᱸ ᱠᱟᱱᱟ, ᱫᱩᱞᱟᱹᱲ ᱥᱟᱹᱜᱟᱹᱭ ᱢᱤᱫᱴᱮᱱ, ᱚᱱᱟ ᱦᱚᱸ ᱛᱤᱱᱟᱹᱜ ᱥᱩᱞᱩᱠ ᱥᱟᱹᱜᱟᱹᱭ ᱛᱟᱦᱮᱸ, ᱚᱱᱟ ᱦᱚᱸ ᱟᱢ ᱛᱮᱦᱮᱧᱮᱢ ᱞᱟᱹᱭ ᱠᱮᱜᱼᱟ ᱛᱚᱯᱟᱜ ᱮᱱᱟ ᱟᱲᱮ ᱠᱷᱟᱹᱛᱤᱨ᱾ ᱛᱮᱦᱮᱧᱤᱧ ᱞᱟᱹᱭ ᱥᱚᱫᱚᱨᱮᱜᱼᱟ ᱟᱢ ᱫᱟᱫᱟ ᱴᱷᱮᱱ, ᱟᱢ ᱢᱤᱫ ᱢᱤᱥᱨᱟ ᱤᱧᱤᱧ ᱫᱩᱞᱟᱹᱲᱮ ᱠᱟᱱ ᱛᱟᱦᱮᱸ, ᱢᱮᱱᱠᱷᱟᱱ ᱟᱲᱮ ᱠᱷᱟᱹᱛᱤᱨ ᱛᱮᱦᱮᱧ ᱩᱱᱤ ᱤᱧᱮ ᱨᱟᱹᱯᱩᱫ ᱠᱮᱫ ᱛᱤᱧᱟ᱾ ᱵᱷᱟᱹᱜᱤ ᱠᱟᱱᱟ᱾ ᱪᱮᱫ ᱮᱢ ᱞᱟᱹᱭ ᱠᱮᱜᱼᱟ? ᱛᱚᱵᱮ ᱠᱷᱟᱱ ᱫᱚ ᱵᱟᱨᱭᱟ ᱵᱟᱨᱭᱟᱢ ᱵᱷᱩᱞ ᱠᱟᱜᱼᱟ᱾ ᱢᱤᱫᱴᱤᱡ ᱟᱲᱮᱢ ᱢᱟᱜ ᱠᱮᱫ ᱛᱟᱞᱮᱭᱟ ᱟᱨ ᱢᱤᱫᱴᱤᱡ ᱩᱱᱤ ᱢᱤᱥᱨᱟ ᱥᱟᱶ ᱫᱩᱞᱟᱹᱲ ᱥᱟᱹᱜᱟᱹᱭ ᱛᱟᱦᱮᱸ ᱞᱮᱱ ᱛᱟᱢᱟ᱾ ᱟᱢ ᱫᱚ ᱥᱟᱛᱟᱢ ᱫᱚ ᱵᱟᱹᱧ ᱵᱟᱲᱟᱭ ᱜᱮᱭᱟ ᱢᱟ᱾ ᱦᱮᱸ? ᱤᱧ ᱥᱟᱢᱱᱟ ᱨᱮ ᱵᱚᱛᱚᱨ ᱵᱟᱢ ᱵᱩᱡᱷᱟᱹᱣᱮᱜᱼᱟ? ᱦᱮᱸ? ᱵᱚᱛᱚᱨ? ᱦᱟᱯᱮ, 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 ᱪᱮᱫ, ᱫᱟᱫᱟ ᱞᱟᱝ ᱫᱟᱹᱲ ᱦᱤᱡᱩᱜ ᱠᱟᱱᱟ᱾ ᱠᱩᱴᱟᱹᱢ ᱢᱮᱭᱟ ᱞᱟᱝ ᱱᱚᱣᱟ ᱛᱮ᱾ ᱪᱮᱫ ᱮᱢ ᱵᱷᱟᱹᱵᱤ ᱠᱟᱱᱟ? ᱟᱢ ᱫᱚ ᱪᱮᱫ ᱮᱢ ᱵᱷᱟᱹᱵᱤ ᱠᱟᱱᱟ? ᱤᱧ ᱫᱟᱫᱟᱢ ᱠᱩᱴᱟᱹᱢ ᱢᱮᱭᱟ ᱵᱟᱝ? ᱵᱟᱱᱟ ᱦᱚᱲ ᱛᱮᱵᱤᱱ ᱫᱷᱚᱢᱠᱟᱣ ᱞᱤᱧ᱾ ᱫᱷᱚᱢᱠᱟᱣ ᱫᱚ ᱵᱟᱝ᱾ ᱟᱢ ᱪᱮᱫ ᱮᱢ ᱞᱟᱹᱭᱟ? ᱵᱚᱥᱲᱟ ᱠᱮᱫ ᱞᱤᱧᱟᱢ ᱥᱮ ᱪᱮᱫ? ᱦᱮᱸ, ᱴᱷᱤᱠ ᱜᱮᱭᱟ᱾ ᱟᱞᱮ ᱢᱟ ᱜᱮ ᱛᱟᱭᱟ, ᱫᱟᱜ ᱮᱢ ᱮᱥᱮᱫᱮᱜᱼᱟ᱾ ᱴᱷᱤᱠ ᱜᱮᱭᱟ, ᱪᱟᱯᱟᱫ ᱜᱤᱰᱤ ᱠᱮᱜᱼᱟ ᱠᱩᱰᱤ, ᱦᱮᱸ? ᱦᱚᱸ᱾ ᱵᱟᱹᱧ ᱠᱩᱴᱟᱹᱢ ᱵᱤᱱᱟ, ᱢᱮᱱᱠᱷᱟᱱ ᱛᱟᱯᱟᱢ ᱛᱮ ᱨᱮᱦᱚᱸᱧ ᱪᱮᱫ ᱫᱟᱲᱮᱭᱟᱜᱼᱟ᱾ ᱫᱷᱚᱢᱠᱟᱣᱤᱧ ᱠᱟᱱᱟᱢ ᱥᱮ ᱪᱮᱫ? ᱪᱮᱫ ᱮᱢ ᱵᱷᱟᱹᱵᱤ ᱦᱮᱸ? ᱠᱮᱜᱼᱟ? ᱫᱷᱚᱢᱠᱟᱣᱤᱧ ᱠᱟᱱᱟᱢ? ᱢᱟᱥᱮ᱾ ᱟᱞᱚ ᱥᱮᱵᱤᱱ ᱛᱟᱯᱟᱢᱟ᱾ ᱦᱮᱸ? ᱤᱱᱟᱹᱜ ᱜᱮ ᱛᱟᱯᱟᱢ ᱵᱤᱱ᱾ ᱵᱟᱹᱞᱤᱧ ᱛᱟᱯᱟᱢᱟ᱾ ᱚ, ᱛᱷᱤᱨᱚᱜ ᱵᱤᱱ᱾ ᱪᱮᱞᱮ? ᱦᱮᱸ? ᱫᱟᱞ ᱜᱚᱡ ᱩᱛᱟᱹᱨ ᱠᱟᱹᱢᱤ ᱵᱟᱲᱟᱭ ᱠᱟᱜ ᱟᱢ᱾ ᱫᱟᱞ ᱵᱟᱹᱡᱤ ᱧᱟᱢ ᱢᱟ᱾ ᱱᱚᱣᱟ ᱠᱟᱬᱟ, ᱱᱚᱣᱟ ᱦᱚᱸᱡᱟᱝ ᱜᱮᱛᱮ ᱱᱚᱰᱮᱢ ᱫᱟᱲᱮ ᱜᱚᱫ ᱱᱟ᱾ ᱛᱷᱚᱲᱟ ᱟᱢ ᱱᱚᱰᱮ ᱦᱚᱸᱡᱟᱝ ᱢᱮᱥᱮ, ᱟᱢ ᱦᱚᱸ ᱵᱟᱢ ᱫᱟᱲᱮᱭᱟᱜᱼᱟ᱾ ᱠᱩᱴᱟᱹᱱᱤᱭᱟ, ᱠᱩᱴᱟᱹᱱᱟ᱾ ᱦᱚᱠ ᱱᱚᱰᱮ ᱢᱟᱜ ᱨᱟᱹᱯᱩᱫ ᱠᱮᱫ ᱛᱮᱢ ᱟᱲᱮ ᱡᱟᱝᱚᱜ ᱠᱟᱱᱟ᱾ ᱢᱟᱜ ᱨᱟᱹᱯᱩᱫ ᱠᱮᱫ᱾ ᱤᱧᱟᱹᱜ ᱡᱩᱛᱟᱹ ᱠᱚᱢ ᱛᱚᱯᱟ ᱪᱟᱵᱟ ᱠᱮᱫ ᱛᱤᱧᱟ᱾ ᱡᱩᱛᱟᱹ ᱤᱧᱤᱧ ᱛᱚᱯᱟ ᱠᱟᱜᱼᱟ ᱵᱟ, ᱤᱧᱤᱧ ᱛᱚᱯᱟ ᱠᱟᱜᱼᱟ᱾ ᱞᱟᱹᱣᱴᱟᱹ ᱥᱮ ᱚᱠᱚᱭ ᱞᱟᱹᱣᱴᱟᱹ ᱱᱚᱰᱮ? ᱤᱧᱤᱧ ᱛᱚᱯᱟ ᱠᱟᱜᱼᱟ ᱡᱩᱛᱟᱹ᱾ ᱱᱚᱰᱮ ᱜᱚᱴᱟᱢ ᱠᱷᱟᱲᱟ ᱠᱮᱫ, ᱱᱚᱰᱮᱢ ᱠᱷᱟᱲᱟ ᱨᱮᱢ ᱜᱩᱲᱫᱟᱹᱜ ᱠᱟᱱᱟ, ᱧᱩ ᱵᱩᱞ ᱦᱚᱲ ᱞᱮᱠᱟ ᱵᱟ᱾ ᱟᱢᱮᱢ ᱴᱷᱮᱞᱟᱣ ᱛᱩᱢᱩᱫ ᱠᱮᱫᱤᱧ ᱛᱮ ᱥᱮ? ᱟᱞᱚᱢ ᱵᱩᱡᱟ ᱵᱟᱠᱷᱟᱱ ᱱᱚᱣᱟ ᱡᱩᱛᱟᱹ ᱛᱮᱞᱟᱝ ᱢᱟᱱ ᱢᱮᱭᱟ᱾ ᱡᱩᱛᱟᱹ ᱛᱮᱢ ᱫᱟᱞᱤᱧᱟ, ᱟᱢ ᱫᱚ ᱪᱮᱫ ᱤᱭᱟᱹᱢ ᱵᱩᱡᱷᱟᱹᱧ ᱠᱟᱱᱟ? ᱵᱟᱸᱫᱤ ᱦᱩᱲᱩ ᱞᱮᱠᱟ ᱞᱟᱝ ᱤᱭᱟᱹ ᱛᱩᱞ ᱟᱛᱮ ᱞᱟᱝ ᱜᱤᱰᱤ ᱢᱮᱭᱟ ᱡᱚᱠᱷᱚᱱ ᱦᱟᱸᱜ, ᱚᱸᱰᱮᱢ ᱴᱷᱤᱠᱟᱹᱭᱟ᱾ ᱥᱩᱯᱩᱱ ᱪᱟᱵᱟᱭᱮᱱᱟᱢ ᱥᱮ? ᱥᱩᱯᱩᱱ᱾ ᱱᱤᱛᱚᱜ ᱡᱩᱫᱤᱧ ᱪᱟᱦᱟ ᱠᱚᱦᱰᱟ ᱞᱮᱠᱟᱧ ᱛᱟᱣᱟᱜ ᱯᱚᱪᱚᱨ ᱜᱚᱫ ᱠᱟᱢᱟ, ᱵᱟᱲᱟᱭᱟᱢ? ᱚᱠᱟ ᱞᱮᱠᱟᱢ ᱵᱷᱟᱹᱵᱤ ᱠᱮᱫᱤᱧᱟ? ᱚᱠᱟ ᱞᱮᱠᱟᱢ ᱵᱷᱟᱹᱵᱤ ᱠᱮᱫᱤᱧᱟ? ᱚᱠᱟ ᱞᱮᱠᱟᱢ ᱵᱷᱟᱹᱵᱤ ᱠᱚᱣᱟ? ᱠᱷᱟᱹᱞᱤ ᱟᱞᱮ ᱵᱤᱴᱤ ᱢᱟᱱᱟ ᱠᱤᱫᱤᱧ ᱛᱮ, ᱵᱟᱠᱷᱟᱱ ᱟᱢ ᱫᱚ ᱛᱮᱦᱮᱧ ᱫᱟᱞ ᱜᱚᱡ ᱩᱛᱟᱹᱨ ᱠᱮᱢᱤᱧ ᱱᱚᱰᱮ, ᱵᱟᱲᱟᱭ ᱠᱮᱜᱼᱟᱢ? ᱫᱟᱞ ᱜᱚᱡ ᱠᱤᱧᱟᱢ? ᱟᱫᱚ? ᱟᱢ ᱫᱚ ᱛᱷᱤᱨᱚᱜ ᱢᱮᱥᱮ, ᱱᱩᱭ ᱥᱟᱞᱟᱜ ᱫᱚ ᱵᱟᱢ ᱫᱟᱲᱮᱭᱟᱜᱼᱟ᱾ ᱱᱩᱭ ᱫᱚ ᱟᱹᱰᱤ ᱜᱟᱱ ᱜᱮ ᱨᱚᱲᱮ ᱵᱟᱲᱟᱭᱟ᱾ ᱵᱟᱢ ᱫᱟᱲᱮᱭᱟᱜᱼᱟ, ᱫᱩ ᱩᱴᱷᱟᱹ ᱢᱮ᱾ ᱵᱟᱢ ᱫᱟᱲᱮᱭᱟᱜᱼᱟ᱾ ᱠᱷᱚᱵᱚᱨ ᱫᱚ ᱢᱮᱛᱟᱭ ᱠᱟᱱᱟ, ᱱᱚᱰᱮ ᱟᱲᱮ ᱟᱞᱚᱢ ᱮᱥᱮᱫᱟ, ᱵᱩᱡᱷᱟᱹᱣ ᱥᱮ? ᱪᱟᱞᱟᱢ, ᱱᱚᱰᱮ ᱞᱟᱝ ᱠᱩᱴᱟᱹᱢ ᱜᱚᱡ ᱩᱛᱟᱹᱨ ᱢᱮᱭᱟ᱾ ᱫᱷᱚᱢᱠᱟᱣᱤᱧ ᱠᱟᱱᱟᱢ ᱟᱨᱚ ᱥᱮ ᱪᱮᱫ? ᱦᱤᱡᱩᱜ ᱢᱮ᱾ ᱱᱚᱜᱼᱚᱭ ᱱᱚᱝᱠᱟ, ᱱᱚᱜᱼᱚᱭ ᱱᱚᱝᱠᱟ᱾ ᱟᱹᱰᱤ ᱵᱟᱡᱮ ᱦᱚᱲ᱾ ᱟᱞᱚᱢ ᱮᱥᱮᱫᱟ, ᱢᱮᱛᱟᱢ ᱠᱟᱹᱱᱟᱹᱧ᱾ ᱟᱨ ᱡᱩᱫᱤᱢ ᱮᱥᱮᱫᱟ, ᱱᱤᱭᱟᱹ ᱯᱚᱨ ᱫᱚ ᱟᱢᱟᱜ ᱤᱧᱟᱹᱜ ᱪᱤᱱᱦᱟᱹᱣ ᱤᱧᱟᱹᱜ᱾ ᱵᱮᱥ ᱴᱷᱤᱠ, ᱮᱥᱮᱫ ᱛᱟᱢ᱾ ᱪᱟᱞᱟᱜ ᱢᱮ, ᱪᱟᱞᱟᱜ ᱢᱮ᱾ ᱮᱥᱮᱫ ᱛᱟᱢ ᱵᱮᱥ ᱴᱷᱤᱠ᱾ ᱪᱟᱞᱟᱜ ᱢᱮ᱾ ᱤᱧ ᱠᱩᱴᱟᱹᱢ ᱜᱚᱡ ᱢᱮᱭᱟ, ᱚᱠᱟ ᱞᱮᱠᱟᱧ ᱵᱷᱟᱹᱵᱤᱧ ᱠᱟᱱᱟ᱾ ᱛᱷᱟᱨ ᱧᱮᱞᱟᱢ᱾ ᱱᱚᱜᱼᱚ ᱱᱚᱝᱠᱟ, ᱱᱚᱜᱼᱚ ᱱᱚᱝᱠᱟ, ᱱᱚᱜᱼᱚ ᱱᱚᱝᱠᱟᱧ ᱠᱩᱴᱟᱹᱢ ᱜᱚᱡ ᱢᱮᱭᱟ᱾